ᱯᱮ ᱠᱚᱢᱮᱱᱴ ᱮᱜᱼᱟ ᱦᱮᱞᱟ, ᱥᱤᱝᱜᱩ ᱫᱟ ᱞᱮᱠᱟ ᱯᱟᱞᱮᱫ ᱦᱤᱞᱤ ᱫᱚ ᱵᱟᱹᱜᱤᱭᱟᱜ ᱢᱮ, ᱟᱯᱮ ᱜᱮᱯᱮ ᱞᱟᱹᱭᱮᱜᱼᱟ, ᱴᱷᱤᱠ ᱜᱮᱭᱟ᱾ ᱚᱱᱟ ᱨᱮ ᱢᱤᱫᱴᱤᱡ ᱠᱚᱱᱰᱤᱥᱚᱱ ᱟᱠᱟᱫ ᱞᱤᱧ ᱦᱮᱞᱟ᱾ ᱟᱢᱮᱢ ᱞᱟᱹᱭᱟ ᱥᱮ ᱤᱧᱤᱧ ᱞᱟᱹᱭᱟ? ᱦᱮᱸ, ᱪᱮᱫ ᱮᱢ ᱠᱚᱱᱰᱤᱥᱚᱱ? ᱞᱟᱹᱭ ᱠᱟᱫᱤᱧ, ᱡᱩᱫᱤᱢ ᱵᱟᱹᱜᱤᱭᱟᱹᱧᱟ, ᱫᱷᱚᱨᱟ ᱡᱟᱦᱟᱸ ᱛᱤᱥ, ᱛᱚᱵᱮ ᱠᱷᱟᱱ ᱫᱚ ᱟᱢ ᱠᱷᱚᱱ ᱦᱩᱰᱤᱧ ᱟᱹᱜᱩᱭᱟ ᱤᱧ ᱫᱚ᱾ ᱚᱱᱟ ᱠᱚᱱᱰᱤᱥᱚᱱ ᱨᱮ ᱢᱮᱱᱟᱭᱟ᱾ ᱟᱨ ᱵᱟᱹᱜᱤᱭᱟᱹᱧ ᱠᱷᱟᱱ, ᱚᱱᱮ ᱯᱟᱨᱟ, ᱦᱟᱸᱰᱮ ᱦᱚᱸᱧ ᱞᱟᱡᱟᱣ ᱦᱚᱪᱚᱭᱮ ᱜᱮᱭᱟ, ᱪᱮᱞᱮᱱᱟ, ᱦᱮᱸ? ᱦᱩᱭ ᱟᱠᱟᱱ ᱢᱤᱫᱴᱤᱡ ᱫᱟᱨᱮ ᱫᱚ, ᱟᱨ ᱢᱤᱫᱴᱤᱡ ᱱᱟᱦᱟᱜ ᱠᱚᱞ ᱞᱤᱧ ᱧᱟᱢ ᱟᱠᱟᱫᱼᱟ᱾ ᱨᱩᱣᱟᱹᱲᱟ, ᱱᱚᱜᱼᱚᱭ ᱜᱮᱫ ᱜᱮᱡᱮᱨ ᱪᱟᱵᱟ ᱠᱮᱫᱼᱟ ᱞᱤᱧ᱾ ᱟᱨ ᱫᱚ ᱵᱟᱝ ᱱᱟᱦᱟᱜ ᱠᱟᱹᱢᱤ ᱪᱟᱞᱟᱣ ᱠᱟᱛᱮ ᱫᱚ ᱱᱩᱭ ᱯᱚᱭᱥᱟᱭ ᱟᱹᱜᱩ ᱨᱩᱣᱟᱹᱲᱟᱜ ᱞᱤᱧᱟ᱾ ᱳᱠᱮ᱾ ᱮ ᱵᱮᱴᱟ, ᱤᱧ ᱫᱚ ᱚᱱᱠᱟ ᱫᱚ ᱦᱚᱲ ᱫᱚ ᱵᱟᱠᱚ ᱞᱟᱹᱭᱟ᱾ ᱜᱮᱰᱟ ᱫᱚ ᱵᱟᱭ ᱜᱮᱰᱟ ᱞᱤᱧᱟ, ᱡᱟᱦᱳᱠ ᱚᱲᱟᱜ ᱨᱮ ᱯᱚᱭᱥᱟ ᱟᱹᱜᱩ ᱦᱚᱴᱚ ᱠᱟᱜ ᱟᱹᱰᱤ thank you. ᱛᱚ ᱱᱤᱛᱚᱜ ᱚᱲᱟᱜ ᱥᱮᱴᱮᱨ ᱦᱩᱭᱱᱟ᱾ ᱛᱚ ᱢᱟ ᱠᱟᱱᱟ ᱦᱮᱡ ᱥᱚᱸᱜᱮ ᱱᱩᱠᱩ ᱜᱤᱫᱽᱨᱟᱹ ᱱᱚᱰᱮ ᱪᱮᱫ ᱮᱢ ᱠᱚᱴᱮᱡᱮᱜᱼᱟ? ᱪᱮᱫ ᱮᱢ ᱠᱚᱴᱮᱡᱮᱜᱼᱟ? ᱱᱩᱠᱩ ᱱᱚᱰᱮ ᱜᱤᱫᱽᱨᱟᱹ ᱰᱷᱮᱲᱮᱡ ᱡᱟᱝ ᱠᱚ ᱡᱚᱢᱮᱫ, ᱠᱚᱴᱮᱡ ᱟᱛᱮ ᱚᱱᱟ ᱤᱭᱟᱹ ᱫᱟᱹᱞ ᱛᱮᱫ ᱠᱚ ᱡᱚᱢᱮᱜᱼᱟ᱾ ᱱᱩᱭ ᱦᱮᱡ ᱮᱱᱟ ᱥᱚᱸᱜᱮ ᱜᱮᱸᱰᱟ ᱠᱮᱫ ᱠᱚᱣᱟᱭ᱾ ᱛᱚ ᱠᱚᱢᱮᱱᱴ ᱛᱟᱵᱚᱱ ᱯᱮ, ᱜᱤᱫᱽᱨᱟᱹ ᱨᱮ ᱪᱮᱫ ᱞᱮᱠᱟ ᱱᱚᱝᱠᱟ ᱰᱷᱮᱲᱮᱡ ᱡᱟᱝ ᱠᱚᱯᱮ ᱡᱚᱢ ᱟᱠᱟᱫᱼᱟ ᱥᱮ ᱵᱟᱝᱟ? ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱠᱟᱹᱢᱤ ᱪᱟᱞᱟᱣ ᱠᱟᱱᱟ, ᱫᱟᱨᱮ ᱜᱮᱫ ᱪᱟᱞᱟᱣ ᱦᱩᱭᱩᱜ ᱞᱟᱹᱜᱤᱫ ᱱᱟᱜ᱾ ᱫᱟᱲᱮᱭᱟᱜ ᱠᱟᱱᱟ, ᱢᱮᱥᱤᱱ ᱠᱚ ᱥᱟᱢᱟᱱ ᱠᱚ ᱨᱮᱰᱤ ᱨᱮᱜᱮ ᱢᱮᱱᱟᱜ ᱛᱤᱧᱟ᱾ ᱟᱨ ᱫᱟᱨᱮ ᱜᱮᱫ ᱞᱮ ᱪᱟᱞᱟᱜᱼᱟ ᱦᱟᱱᱛᱮ ᱱᱟᱜ ᱵᱟᱫᱟᱢᱰᱤ ᱥᱮᱱ ᱱᱟᱜ᱾ ᱟᱨ ᱱᱚᱰᱮ ᱤᱧ ᱫᱚ ᱦᱚᱞᱟᱱᱟᱜ ᱥᱟᱨᱮᱡ᱾ ᱱᱩᱭ ᱦᱚᱸ ᱨᱳᱜᱟ ᱪᱟᱵᱟᱭᱮᱱᱟᱭ, ᱢᱚᱴᱟ ᱥᱚᱴᱟ ᱜᱮ ᱛᱟᱦᱮᱸ ᱞᱮᱱᱟᱭ᱾ ᱠᱟᱛᱷᱟ ᱵᱟᱠᱚ ᱟᱸᱡᱚᱢᱟ, ᱚᱠᱚᱭ ᱵᱟᱠᱚ ᱟᱸᱡᱚᱢᱟ, ᱵᱟᱠᱚ ᱟᱸᱡᱚᱢᱟ ᱦᱮᱞᱟ᱾ ᱚᱱᱟᱛᱮ ᱟᱯᱮ ᱵᱟᱹᱦᱩ ᱫᱚ ᱰᱮᱞᱤ, ᱟᱯᱮ ᱵᱟᱹᱦᱩ, ᱟᱯᱮ ᱦᱤᱞᱤ ᱫᱚ ᱰᱮᱞᱤ ᱢᱟᱱᱮᱧ ᱮᱠᱥᱟᱨᱥᱟᱭᱤᱡᱽ ᱦᱚᱪᱚᱭᱟ᱾ ᱟᱨ ᱫᱟᱜ ᱛᱮᱫ ᱜᱮ ᱵᱟᱭ ᱧᱩ ᱵᱟᱲᱟᱭᱟ᱾ ᱱᱩᱭᱤᱧ ᱢᱮᱛᱟᱭ ᱠᱟᱱᱟ, ᱤᱧ ᱫᱚᱧ ᱢᱮᱛᱟᱭ ᱠᱟᱱᱟ, ᱟᱢ ᱢᱤᱱᱤᱢᱟᱢ ᱰᱮᱞᱤ ᱚᱱᱟ 1 ᱞᱤᱴᱟᱨ ᱵᱳᱛᱚᱞ, 1 ᱞᱤᱴᱟᱨ, 2 ᱞᱤᱴᱟᱨ ᱛᱟᱞᱦᱟ ᱵᱟᱝᱟ, ᱚᱱᱟ ᱢᱟᱨᱟᱝ ᱵᱳᱛᱚᱞ, ᱥᱯᱨᱟᱭᱤᱴ ᱵᱳᱛᱚᱞ, ᱚᱱᱟᱛᱮ 2 ᱞᱤᱴᱟᱨ ᱢᱤᱱᱤᱢᱟᱢ ᱫᱟᱜ ᱧᱩᱭ ᱢᱮ ᱰᱮᱞᱤ, 2 ᱞᱤᱴᱟᱨ, ᱵᱟᱨ ᱵᱳᱛᱚᱞ᱾ ᱠᱷᱟᱱ ᱫᱚ ᱢᱟᱱᱮ ᱯᱚᱨᱤᱵᱚᱨᱛᱚᱱ ᱤᱫᱤᱜᱼᱟ ᱵᱟᱹᱭ ᱵᱟᱹᱭ ᱛᱮ᱾ ᱟᱨ ᱰᱷᱟᱲᱟᱝ ᱰᱷᱩᱲᱩ ᱱᱚᱝᱠᱟ ᱜᱮ ᱤᱭᱟᱹ ᱠᱚᱢ ᱡᱚᱢᱟᱢ ᱵᱷᱟᱹᱵᱤᱭᱟᱢ᱾ ᱯᱷᱳᱱ ᱦᱮᱡ ᱮᱱ ᱛᱟᱵᱤᱱᱟ᱾ ᱛᱚ ᱴᱷᱤᱠ ᱜᱮᱭᱟ, ᱪᱚᱞᱚ ᱦᱟᱱᱛᱮ ᱟᱯᱮ ᱦᱤᱞᱤ ᱛᱟᱠᱚ᱾ ᱟᱨ ᱤᱧ ᱦᱟᱸᱜ ᱠᱤᱱ ᱦᱤᱡᱩᱜ ᱠᱟᱱᱟ ᱵᱟᱨᱭᱟ, ᱚᱠᱟᱭᱮᱱᱟ ᱠᱤᱱ ᱩᱱᱠᱤᱱ? ᱫᱟᱨᱮ ᱞᱮ ᱜᱮᱫ ᱞᱟᱹᱜᱤᱫ ᱛᱮᱦᱮᱧ ᱫᱚ ᱠᱚᱱᱴᱟᱠᱴ ᱞᱮ ᱧᱟᱢ ᱟᱠᱟᱫᱼᱟ᱾ ᱟᱨ ᱡᱩᱫᱤ ᱚᱠᱚᱭ ᱠᱚ ᱡᱩᱫᱤ ᱟᱯᱮ ᱫᱟᱨᱮ ᱯᱮ ᱜᱮᱫ ᱦᱚᱪᱚᱭ ᱠᱷᱟᱱ ᱫᱚ ᱞᱟᱹᱭ ᱛᱟᱵᱚᱱ ᱯᱮ, ᱮᱵᱮᱞᱮᱵᱮᱞ ᱢᱤᱱᱟᱹᱧ ᱜᱮᱭᱟ᱾ ᱟᱨ ᱫᱤᱥᱚᱢ ᱥᱟᱱ ᱥᱩᱱ ᱜᱮᱭᱟ, ᱡᱚᱛᱚ ᱦᱚᱲ ᱠᱟᱹᱢᱤ ᱠᱚᱠᱚ ᱩᱴᱷᱟᱹᱣ ᱪᱟᱵᱟᱭᱮᱱᱟ᱾ ᱟᱨ ᱱᱩᱠᱤᱱ ᱟᱱᱰᱟ ᱵᱟᱪᱪᱟ ᱦᱚᱸ ᱠᱤᱱ ᱠᱷᱮᱲᱚᱭ ᱠᱟᱱᱟ᱾ ᱩᱱᱩᱭ ᱜᱤᱫᱽᱨᱟᱹ ᱦᱟᱜ ᱜᱮ ᱛᱤ ᱞᱚ ᱞᱮᱱ ᱛᱟᱭᱟ, ᱯᱩᱨᱟᱹ ᱰᱮᱧᱡᱟᱨ, ᱦᱟᱱᱟ ᱡᱚᱡᱚᱢ ᱛᱤ᱾ ᱟᱨ ᱱᱩᱠᱤᱱ ᱪᱚᱠᱤ ᱠᱤᱱ ᱠᱷᱮᱲᱚᱭ ᱠᱟᱱᱟ᱾ ᱟᱨ ᱟᱢ ᱫᱚᱢ ᱫᱟᱹᱛᱟᱹᱱᱤᱜ ᱠᱟᱱᱟ? ᱪᱮᱫᱟᱜ ᱮᱢ ᱫᱟᱹᱛᱟᱹᱱᱤᱜ ᱠᱟᱱᱟ? ᱟᱫᱚ ᱵᱟᱹᱧ ᱨᱤᱴᱟᱨᱱᱮᱜᱼᱟ᱾ ᱥᱟᱯᱷᱟ ᱜᱮ ᱛᱟᱢᱟ ᱟᱢᱟᱜ ᱰᱟᱴᱟ ᱢᱟ ᱠᱚ ᱞᱟᱹᱭ, ᱟᱨᱦᱚᱸ ᱫᱟᱹᱛᱟᱹᱱᱤᱜ ᱠᱟᱱᱟ᱾ ᱦᱮᱸ? ᱟᱪᱪᱷᱟ, ᱞᱟᱹᱭ ᱟᱯᱮ ᱠᱟᱱᱟ, ᱟᱯᱮ ᱡᱚ ᱯᱮ ᱠᱚᱢᱮᱱᱴᱮᱜᱼᱟ ᱦᱮᱞᱟ, ᱥᱤᱸᱜᱩ ᱫᱟ ᱞᱮᱠᱟ ᱯᱟᱞᱮᱫ ᱦᱤᱞᱤ ᱫᱚ ᱵᱟᱹᱜᱤᱭᱟᱢᱟᱭ, ᱟᱯᱮ ᱡᱚ ᱯᱮ ᱞᱟᱹᱭᱮᱜᱼᱟ, ᱴᱷᱤᱠ ᱜᱮᱭᱟ, ᱚᱱᱟᱨᱮ ᱢᱤᱫᱴᱤᱡ ᱠᱚᱱᱰᱤᱥᱚᱱ ᱟᱠᱟᱫ ᱞᱤᱧ ᱦᱮᱞᱟ᱾ ᱟᱢᱮᱢ ᱞᱟᱹᱭᱟ ᱥᱮ ᱤᱧᱤᱧ ᱞᱟᱹᱭᱟ? ᱦᱮᱸ, ᱪᱟᱝ ᱪᱟᱝ ᱮᱢ ᱠᱚᱱᱰᱤᱥᱚᱱ ᱞᱟᱹᱭ ᱠᱟᱫᱤᱧ, ᱡᱩᱫᱤᱢ ᱵᱟᱹᱜᱤᱭᱟᱹᱧᱟ, ᱫᱷᱚᱨᱟ ᱡᱟᱦᱟᱸ ᱛᱤᱥ, ᱛᱚᱵᱮ ᱠᱷᱟᱱ ᱫᱚ ᱟᱢ ᱠᱷᱚᱱ ᱦᱩᱰᱤᱧ ᱟᱹᱜᱩᱭᱟ ᱤᱧ ᱫᱚ᱾ ᱚᱱᱟ ᱠᱚᱱᱰᱤᱥᱚᱱ ᱨᱮ ᱢᱮᱱᱟᱭᱟ᱾ ᱟᱨ ᱵᱟᱹᱜᱤᱭᱟᱹᱧ ᱠᱷᱟᱱ, ᱚᱱᱮ ᱯᱟᱨᱟ, ᱦᱟᱸᱰᱮ ᱦᱚᱸᱧ ᱞᱟᱡᱟᱣ ᱦᱚᱪᱚᱭᱮ ᱜᱮᱭᱟ, ᱪᱮᱞᱮᱱᱟ, ᱦᱮᱸ? ᱢᱟᱱᱮ ᱡᱟᱦᱟᱸ ᱨᱮ ᱞᱟᱝ ᱧᱟᱯᱟᱢᱟ, ᱚᱱᱟ ᱢᱟᱱᱮ, ᱤᱧᱟᱹᱜ ᱢᱟᱱᱮ, ᱚᱱᱟ ᱢᱮᱱᱟᱜᱼᱟ, ᱢᱟᱱᱮ ᱠᱚᱱᱰᱤᱥᱚᱱ ᱟᱠᱟᱫᱮᱭᱟ᱾ ᱢᱤᱫᱴᱤᱡ ᱠᱟᱴᱟᱧ ᱛᱚᱞ ᱟᱠᱟᱫ ᱛᱟᱭᱟ, ᱯᱩᱪᱩᱡ ᱟᱠᱟᱱᱟᱭ ᱢᱟᱱᱮ ᱱᱟ, ᱫᱩᱲᱦᱟᱹ ᱠᱟᱴᱟᱧ ᱛᱚᱞᱮᱭᱟ, ᱫᱩᱲᱦᱟᱹ᱾ ᱛᱚ ᱴᱷᱤᱠ ᱜᱮᱭᱟ, ᱵᱟᱰᱟᱭ ᱜᱮᱭᱟ ᱯᱮ ᱟᱹᱞᱤᱧᱟᱜ ᱠᱚᱱᱰᱤᱥᱚᱱ, ᱟᱨ ᱚᱱᱮ ᱚᱱᱠᱟ ᱠᱚᱱᱰᱤᱥᱚᱱ ᱟᱠᱟᱱᱟᱹᱧ᱾ ᱟᱢ ᱚᱱᱟ ᱠᱚᱱᱰᱤᱥᱚᱱ ᱨᱟᱡᱤ ᱥᱮ ᱵᱟᱝᱟ? ᱵᱷᱩᱞᱮᱢ ᱠᱚᱨᱟᱣ ᱠᱷᱟᱱ ᱢᱟ ᱟᱢ ᱜᱮ ᱱᱟᱢ ᱤᱭᱟᱹᱜᱼᱟ ᱵᱟᱝᱟ᱾ ᱛᱚ ᱴᱷᱤᱠ ᱜᱮᱭᱟ, ᱟᱸᱡᱚᱢ ᱠᱮᱜᱼᱟ ᱯᱮ᱾ ᱟᱨ ᱪᱮᱫ ᱤᱧ ᱞᱟᱹᱭᱟ, ᱱᱤᱛᱚᱜ ᱢᱟ ᱱᱟᱦᱟᱜ ᱠᱟᱹᱢᱤ ᱩᱴᱷᱟᱹᱣ ᱦᱩᱭᱩᱜᱼᱟ᱾ ᱟᱨ ᱟᱯᱮ ᱯᱮ ᱠᱟᱹᱢᱤ ᱵᱟᱲᱟᱭᱮᱫ ᱛᱟᱵᱚᱱᱟ ᱥᱮ ᱵᱟᱝ, ᱠᱚᱢᱮᱱᱴ ᱯᱮ᱾ ᱟᱪᱪᱷᱟ, ᱟᱨ ᱢᱤᱫᱴᱤᱡ ᱦᱚᱞᱟ ᱢᱟ ᱰᱩᱠᱨᱟᱹ ᱡᱟᱦᱮᱨ ᱵᱟᱹᱧ ᱪᱟᱞᱟᱣ ᱫᱟᱲᱮᱭᱟᱜᱼᱟ᱾ ᱫᱟᱫᱟ ᱢᱤᱫᱴᱤᱡ ᱠᱚᱢᱮᱱᱴ ᱠᱟᱫ ᱛᱟᱦᱮᱱ, ᱚᱠᱚᱭ ᱚᱠᱟ ᱥᱮᱱ ᱦᱟᱱᱛᱮ ᱵᱟᱹᱧ, ᱦᱟᱯᱮ ᱠᱚᱢᱮᱱᱴ ᱤᱧ ᱧᱮᱞ ᱞᱮᱠᱷᱟᱱ ᱤᱧ ᱞᱟᱹᱭ ᱫᱟᱲᱮᱭᱟᱜᱼᱟ ᱱᱟᱦᱟᱜ᱾ ᱞᱟᱹᱭᱟᱭ, 15 ᱛᱟᱹᱨᱤᱠᱷ ᱥᱮ ᱛᱤᱥᱚᱜ ᱞᱮ ᱦᱤᱡᱩᱜ ᱢᱮ ᱫᱟᱫᱟ ᱟᱞᱮ ᱥᱮᱱ᱾ ᱪᱟᱞᱟᱣ ᱤᱧ ᱪᱟᱞᱟᱜᱼᱟ, ᱤᱧ ᱮᱠᱞᱟᱧ ᱪᱟᱞᱟᱜᱼᱟ ᱦᱮᱞᱟ᱾ ᱟᱯᱮ ᱦᱤᱞᱤ ᱫᱚ ᱵᱟᱹᱧ ᱤᱫᱤᱭᱮᱭᱟ᱾ ᱪᱟᱞᱟᱜ ᱠᱷᱟᱱᱤᱧ ᱤᱧ ᱫᱚ ᱰᱟᱭᱨᱮᱠᱴ ᱟᱯᱮ ᱚᱲᱟᱜ ᱤᱧ ᱪᱟᱞᱟᱜᱼᱟ᱾ ᱵᱷᱟᱹᱭ, ᱪᱟᱞᱟᱣ ᱦᱩᱭᱩᱜᱼᱟ, ᱵᱟᱠᱷᱟᱱ ᱫᱚ ᱫᱟᱜ ᱫᱟᱠᱟ ᱧᱩ ᱠᱚᱜᱮ ᱱᱟᱦᱟᱜ ᱧᱟᱢᱚᱜ ᱠᱷᱟᱱ ᱵᱮᱥ ᱠᱟᱛᱷᱟ᱾ ᱥᱮ ᱪᱮᱫ ᱯᱮ ᱞᱟᱹᱭᱟ? ᱛᱚ ᱪᱟᱞᱟᱣ ᱦᱩᱭᱩᱜ ᱜᱮᱭᱟ ᱯᱟᱞᱮᱱ ᱱᱟᱦᱟᱜ, ᱱᱮᱛᱟᱨ ᱠᱷᱚᱱᱤᱧ ᱵᱷᱟᱹᱵᱤ ᱵᱟᱲᱟᱭᱟ, ᱯᱩᱭᱥᱟᱹ ᱠᱚ ᱠᱟᱹᱴᱤᱡ ᱡᱚᱜᱟᱲ ᱧᱚᱜ ᱞᱮᱜᱮ᱾ ᱛᱚ ᱴᱷᱤᱠ ᱜᱮᱭᱟ᱾ ᱮᱱᱟ ᱚᱱᱛᱮ ᱜᱮ᱾ ᱚᱠᱟ ᱥᱮᱱ? ᱛᱚ ᱴᱷᱤᱠ ᱜᱮᱭᱟ, ᱟᱯᱮ ᱪᱮᱫᱟᱜ ᱤᱧ ᱫᱚ ᱵᱟᱢ ᱤᱫᱤᱭᱤᱧᱟ? ᱟᱢ ᱪᱮᱫᱟᱜ ᱵᱟᱹᱧ ᱤᱫᱤ ᱢᱮᱭᱟ? ᱛᱚ ᱟᱢᱟᱜ ᱠᱩᱞᱤ ᱛᱟᱦᱮᱸᱭᱮᱱᱟ, ᱦᱮᱞᱟ᱾ ᱦᱮᱸ᱾ ᱤᱧ ᱞᱟᱹᱭᱟᱢ ᱠᱟᱹᱱᱟᱹᱧ᱾ ᱦᱮᱸ᱾ ᱤᱧ ᱫᱚ, ᱦᱮᱸ, ᱢᱟᱱᱮ ᱠᱚᱲᱟ ᱦᱚᱯᱚᱱ ᱫᱚ ᱨᱤᱠᱥ ᱡᱟᱦᱟᱱᱟᱜ ᱦᱤᱡᱩᱜᱼᱟ, ᱦᱮᱸ᱾ ᱢᱟᱱᱮ ᱴᱷᱤᱠ ᱜᱮᱭᱟ, ᱤᱧ ᱚᱸᱰᱮ ᱩᱱᱠᱩ ᱚᱲᱟᱜ ᱫᱷᱟᱨᱟ ᱡᱮ ᱵᱟᱹᱧ ᱪᱤᱱᱦᱟᱹᱣ ᱠᱟᱱᱟ, ᱵᱮᱥ ᱴᱷᱤᱠ ᱵᱟᱝ ᱠᱟᱱᱟ, ᱵᱟᱹᱧ ᱧᱮᱞ ᱠᱟᱫᱟ, ᱵᱟᱹᱧ ᱪᱤᱱᱦᱟᱹᱣ ᱪᱮᱫ ᱞᱮᱠᱟᱱᱟ ᱠᱚ ᱦᱚᱲ ᱦᱮᱞᱟ᱾ ᱦᱮᱸ᱾ ᱚᱸᱰᱮ ᱡᱩᱫᱤᱧ ᱤᱫᱤ ᱢᱮᱭᱟ, ᱵᱤᱥᱛᱤ ᱵᱩᱞ ᱦᱚᱲ ᱠᱚ ᱛᱟᱦᱮᱱᱟ, ᱢᱟᱱᱮ ᱟᱹᱰᱤᱜᱟᱱ ᱪᱮᱫ ᱠᱚ ᱪᱤᱠᱟᱹ ᱦᱩᱭ ᱫᱟᱲᱮᱭᱟᱜᱼᱟ, ᱚᱱᱟᱛᱮ ᱟᱢ ᱫᱚ ᱵᱟᱹᱧ ᱤᱫᱤ ᱢᱮᱭᱟ, ᱵᱩᱡᱷᱟᱹᱣ ᱠᱮᱜᱼᱟᱢ? ᱪᱮᱫ ᱱᱟ ᱪᱤᱠᱟᱹᱜᱼᱟ? ᱪᱮᱫ ᱱᱟ ᱟᱢ ᱢᱮᱱᱟᱜ ᱢᱮᱭᱟ ᱪᱮᱫ? ᱤᱧ ᱢᱮᱱᱟᱹᱧ ᱨᱮᱦᱚᱸ ᱟᱢ ᱮᱴᱟᱜ ᱤᱭᱟᱹ ᱟᱹᱛᱩ ᱨᱮ, ᱟᱢ ᱫᱚ ᱵᱚᱦᱚᱜ ᱫᱚ ᱵᱟᱭ ᱠᱟᱹᱢᱤ ᱛᱟᱢᱟ ᱥᱮ ᱟᱢᱟᱜ ᱫᱚ? ᱦᱳᱭ ᱱᱟ, ᱵᱩᱡᱷᱟᱹᱣ ᱠᱮᱜᱼᱟᱹᱧ ᱟᱢ ᱪᱮᱫ ᱮᱢ ᱱᱤᱡᱮᱨ ᱚᱲᱟᱜ ᱦᱚᱲ ᱠᱷᱟᱱᱮᱢ ᱞᱟᱹᱭᱟ, ᱟᱨ ᱫᱷᱚᱨᱟ ᱡᱚ, ᱢᱟᱱᱮ, ᱚᱠᱚᱭ ᱵᱟᱹᱧ ᱪᱤᱱᱦᱟᱹᱣ ᱠᱟᱭᱟ, ᱫᱷᱚᱨᱟ ᱡᱚ ᱩᱱᱤ ᱚᱲᱟᱜ ᱟᱹᱛᱷᱟᱹᱲᱤ ᱜᱮᱢ ᱪᱟᱞᱟᱜᱼᱟ, ᱩᱱᱠᱩ ᱦᱚᱲ ᱪᱮᱫ ᱞᱮᱠᱟᱱᱟ ᱠᱚ, ᱪᱮᱫ ᱞᱮᱠᱟ ᱵᱟᱝᱟ, ᱡᱚᱛᱚ ᱦᱚᱲ ᱢᱟ ᱥᱚᱢᱟᱱ ᱵᱟᱝᱟ ᱥᱮ, ᱵᱮᱥ ᱦᱚᱲ ᱦᱚᱸ ᱢᱮᱱᱟᱜ ᱠᱚᱣᱟ, ᱠᱷᱟᱨᱟᱯ ᱦᱚᱲ ᱦᱚᱸ ᱢᱮᱱᱟᱜ ᱠᱚᱣᱟ᱾ ᱫᱷᱚᱨᱟ ᱡᱚ ᱚᱸᱰᱮ ᱡᱩᱫᱤ ᱚᱱᱟᱧ ᱞᱟᱹᱭᱟᱫ ᱢᱮᱭᱟ, ᱡᱩᱫᱤ ᱫᱩᱨᱜᱷᱚᱴᱚᱱᱟ ᱦᱩᱭᱩᱜᱼᱟ, ᱚᱠᱚᱭ ᱫᱚ ᱤᱧ ᱜᱤᱧ ᱫᱟᱹᱭᱤᱜᱼᱟ ᱤᱧ ᱫᱚ? ᱟᱢ ᱢᱟᱱᱮ ᱪᱮᱫ? ᱤᱧ ᱫᱚ ᱤᱧ ᱱᱤᱡᱮ ᱱᱤᱡᱮ ᱛᱤᱧ ᱞᱟᱹᱭᱟ, ᱤᱧ ᱟᱹᱜᱩ ᱠᱮᱫᱮ ᱠᱷᱟᱹᱛᱤᱨ ᱛᱮ ᱱᱚᱝᱠᱟᱭᱮᱱᱟ᱾ ᱟᱨ ᱤᱧ ᱥᱟᱞᱟᱜ ᱠᱷᱟᱱ ᱫᱚ ᱴᱷᱤᱠ ᱜᱮᱭᱟ, ᱪᱚᱞᱚ ᱵᱩᱞ, ᱪᱚᱞᱚ ᱞᱚ, ᱴᱷᱤᱠ ᱜᱮᱭᱟ, ᱵᱩᱡᱷᱟᱹᱣ ᱠᱮᱫᱟᱢ? ᱚᱱᱟ ᱛᱮᱜᱮ ᱟᱢ ᱫᱚ ᱵᱟᱹᱧ ᱤᱫᱤᱭᱮᱫ ᱢᱮᱭᱟ ᱚᱠᱟ ᱥᱮᱱ ᱦᱚᱸ᱾ ᱟᱪᱪᱷᱟ᱾ ᱟᱨ ᱴᱷᱤᱠ ᱜᱮᱭᱟ ᱛᱚᱵᱮ, ᱟᱨ ᱡᱟᱛᱨᱟ ᱯᱟᱛᱟ ᱱᱩᱠᱤᱱ ᱫᱚ ᱫᱟᱬᱟ ᱥᱤᱥᱴᱮᱢ ᱜᱮ ᱵᱟᱝᱟ, ᱟᱞᱮ ᱫᱚ ᱯᱩᱨᱟᱹ ᱥᱴᱨᱤᱴ᱾ ᱟᱨ ᱩᱱᱤ ᱫᱚ ᱡᱟᱛᱨᱟ ᱦᱚᱸ ᱵᱟᱠᱚ ᱧᱮᱞᱟ, ᱧᱮᱞ ᱦᱚᱸ ᱵᱟᱹᱧ ᱧᱮᱞ ᱦᱚᱪᱚ ᱟᱠᱚᱣᱟ, ᱟᱞᱮ ᱴᱷᱮᱱ ᱦᱚᱸ ᱵᱟᱹᱧ ᱧᱮᱞ ᱦᱚᱪᱚ ᱟᱠᱚᱣᱟ᱾ ᱟᱨ ᱯᱷᱤᱞᱢ ᱠᱚᱜᱮᱧ ᱫᱮᱠᱷᱟᱣ ᱵᱟᱲᱟ ᱧᱚᱜ ᱟᱠᱚᱣᱟ ᱡᱟᱦᱟᱸ ᱛᱤᱥ ᱨᱮ, ᱫᱚᱢᱮ ᱠᱤᱱ ᱨᱟᱹᱥᱠᱟᱹᱜᱼᱟ᱾ ᱟᱨ ᱪᱮᱫ ᱤᱧ ᱞᱟᱹᱭᱟ, ᱚᱱᱟ ᱟᱹᱛᱩ ᱫᱤᱥᱚᱢ ᱠᱚ ᱟᱭᱳ ᱦᱚᱲ ᱠᱚ ᱠᱟᱹᱢᱤ ᱵᱟᱲᱟᱭ ᱠᱟᱱᱟ᱾ ᱟᱹᱛᱩ ᱫᱤᱥᱚᱢ ᱡᱤᱵᱚᱱ ᱫᱚ ᱱᱚᱝᱠᱟᱱ ᱜᱮᱭᱟ᱾ ᱟᱨ ᱴᱷᱤᱠ ᱜᱮᱭᱟ ᱛᱚᱵᱮ, ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱫᱟᱨᱮ ᱜᱮᱫ ᱱᱟᱦᱟᱜ ᱵᱚᱱ ᱪᱟᱞᱟᱜᱼᱟ, ᱪᱚᱞᱚ ᱵᱚᱱ᱾ ᱤᱧ ᱨᱮᱱ ᱞᱮᱵᱚᱨᱤᱧ ᱛᱟᱺᱜᱤ ᱠᱟᱜ ᱠᱤᱱᱟ᱾ ᱟᱨ ᱱᱚᱰᱮ ᱠᱟᱱᱟ ᱯᱮ ᱫᱟᱠᱟᱭ ᱡᱚᱢᱮᱜᱼᱟ᱾ ᱦᱮᱸ? ᱥᱟᱛᱮ ᱞᱟᱛᱟᱨᱮᱢ ᱫᱩᱲᱩᱵ ᱮᱱᱟ, ᱥᱟᱛᱮ ᱨᱮ ᱪᱮᱫᱟᱜ ᱫᱚᱢ ᱫᱩᱲᱩᱵ ᱠᱟᱱᱟ? ᱪᱮᱫ ᱩᱛᱩ ᱛᱟᱢ? ᱱᱩᱭ ᱫᱚ ᱵᱷᱤᱱᱟᱹ ᱛᱮ ᱩᱛᱩ ᱟᱠᱟᱣᱱᱟ, ᱧᱮᱞ ᱫᱟᱲᱮᱭᱟᱜ ᱠᱟᱱᱟ ᱯᱮ᱾ ᱪᱮᱫ? ᱠᱩᱸᱫᱽᱨᱤ ᱟᱲᱩ ᱵᱷᱟᱡᱟ᱾ ᱟᱨ ᱪᱮᱫ ᱫᱟᱠᱟ? ᱨᱚᱦᱚᱲ ᱫᱟᱠᱟ? ᱦᱳᱭ᱾ ᱟᱪᱪᱷᱟ᱾ ᱵᱟᱢ ᱧᱮᱞᱮᱜᱼᱟ? ᱟᱢ ᱠᱷᱟᱱ ᱫᱚ ᱨᱚᱦᱚᱲ ᱫᱟᱠᱟ, ᱟᱞᱮ ᱠᱷᱟᱱ ᱫᱚ ᱵᱟᱥᱠᱮ ᱫᱟᱠᱟ, ᱦᱮᱸ? ᱦᱮᱸ᱾ ᱛᱤᱱᱟᱹᱜ ᱪᱟᱞᱟᱠᱟᱭ᱾ ᱛᱚ ᱪᱟᱞᱟᱠ ᱦᱩᱭᱩᱜᱼᱟ᱾ ᱟᱯᱮ ᱫᱚᱯᱮ ᱪᱟᱞᱟᱠᱟ ᱥᱮ ᱵᱚᱠᱟ ᱜᱮᱭᱟ ᱯᱮ, ᱞᱟᱹᱭ ᱯᱮ ᱦᱮᱞᱟ᱾ ᱛᱚ ᱴᱷᱤᱠ ᱜᱮᱭᱟ, ᱵᱚᱠᱟ ᱪᱟᱞᱟᱠ ᱢᱟ ᱛᱟᱦᱮᱱ ᱜᱮᱭᱟ, ᱚᱠᱚᱭ ᱰᱷᱮᱨᱮ ᱪᱟᱞᱟᱠᱟ, ᱚᱠᱚᱭ ᱰᱷᱮᱨᱮ ᱵᱚᱠᱟᱜᱼᱟ᱾ ᱛᱚ ᱴᱷᱤᱠ ᱜᱮᱭᱟ᱾ ᱛᱤᱱᱟᱹᱜ ᱴᱟᱭᱤᱢ ᱦᱩᱭᱱᱟ? 8:30᱾ ᱫᱟᱨᱮ ᱱᱟᱦᱟᱜ ᱞᱮ ᱥᱮᱴᱮᱨ ᱠᱟᱱᱟ, ᱚᱱᱟ ᱢᱤᱫᱴᱤᱡ ᱫᱟᱨᱮ ᱞᱮ ᱜᱮᱫᱟ᱾ ᱱᱩᱠᱤᱱ ᱛᱮ ᱢᱮᱱ ᱦᱤᱡᱩᱜ ᱛᱟᱞᱟᱝ ᱢᱮ᱾ ᱚᱱᱟ ᱥᱮᱬᱟ ᱫᱟᱨᱮ ᱱᱟᱦᱟᱜ ᱞᱮ ᱜᱮᱫᱟ, ᱚᱱᱟ ᱨᱚᱦᱚᱲᱟᱜ᱾ ᱟᱨ ᱪᱮᱫ ᱤᱧ ᱞᱟᱹᱭᱟ, ᱛᱚ ᱜᱮᱫ ᱦᱩᱭᱩᱜ ᱞᱟᱹᱜᱤᱫ ᱱᱟᱦᱟᱜ᱾ ᱟᱨ ᱟᱯᱮ ᱠᱚ ᱡᱩᱫᱤ ᱚᱠᱚᱭ ᱠᱚ ᱠᱚᱱᱴᱟᱠᱴ ᱱᱚᱢᱵᱚᱨ ᱱᱟᱦᱟᱜ ᱤᱧ ᱮᱢ ᱛᱟᱵᱚᱱᱟ, ᱦᱮᱞᱟ, ᱥᱮ ᱵᱟᱹᱧ ᱮᱢᱟ? ᱮᱱ ᱱᱚᱜᱼᱚᱭ ᱠᱟᱹᱢᱤ ᱦᱮᱡ ᱦᱩᱭ ᱠᱟᱱᱟ, ᱫᱟᱨᱮ ᱜᱮᱫ ᱦᱩᱭᱩᱜ ᱞᱟᱹᱜᱤᱫ᱾ ᱚᱱᱟ ᱫᱟᱨᱮ ᱟᱵᱚ ᱚᱱᱟ ᱵᱮᱞᱟ ᱱᱚᱣᱟ ᱥᱟᱦᱲᱟ ᱦᱚᱲ ᱠᱟᱱᱟ, ᱯᱚᱠ ᱠᱟᱱᱟ, ᱵᱟᱭ ᱜᱷᱚᱞᱴᱟᱜᱼᱟ᱾ ᱚᱠᱟ ᱨᱮᱵᱚᱱ ᱛᱚᱞᱟ? ᱨᱟᱹᱯᱩᱫᱚᱜᱼᱟ ᱯᱟᱞᱮ᱾ ᱵᱟᱭ ᱨᱟᱹᱯᱩᱫᱚᱜᱼᱟ᱾ ᱚᱱᱟ ᱪᱟᱝᱲᱟ, ᱚᱱᱟ ᱪᱟᱝᱲᱟ, ᱚᱱᱮ ᱚᱸᱰᱮ, ᱚᱱᱮ ᱚᱸᱰᱮ᱾ ᱛᱚ ᱴᱷᱤᱠ ᱠᱟᱹᱢᱤ ᱞᱮᱜᱮ ᱦᱮᱞᱟ᱾ ᱦᱩᱭ ᱟᱠᱟᱱ ᱢᱤᱫᱴᱤᱡ ᱫᱟᱨᱮ ᱫᱚ, ᱟᱨ ᱢᱤᱫᱴᱤᱡ ᱱᱟᱦᱟᱜ ᱠᱚᱞ ᱞᱤᱧ ᱧᱟᱢ ᱟᱠᱟᱫᱼᱟ, ᱨᱩᱣᱟᱹᱲᱟ᱾ ᱱᱚᱜᱼᱚᱭ ᱜᱮᱫ ᱜᱮᱡᱮᱨ ᱪᱟᱵᱟ ᱠᱮᱫᱼᱟ ᱞᱤᱧ᱾ ᱟᱨ ᱫᱚ ᱵᱟᱝ ᱫᱚ ᱱᱟᱦᱟᱜ ᱠᱟᱹᱢᱤ ᱪᱟᱞᱟᱣ ᱠᱟᱱᱟ ᱥᱮ ᱪᱮᱫ, ᱞᱟᱞᱟ ᱨᱮ ᱠᱟᱹᱢᱤ ᱞᱟᱹᱭᱮᱫ ᱛᱟᱦᱮᱱᱟ, ᱪᱟᱞᱟᱜ ᱟᱹᱧ, ᱪᱟᱞᱟᱜ ᱟᱹᱧ᱾ ᱢᱮᱛᱟᱭ ᱠᱟᱱᱟ, "ᱟᱞᱚᱢ ᱪᱟᱞᱟᱜᱼᱟ, ᱤᱧ ᱢᱮᱱᱟᱹᱧ, ᱪᱮᱫ ᱮᱢ ᱵᱮᱥᱛᱚᱜ ᱠᱟᱱᱟ?" ᱱᱚᱜᱼᱚᱭ ᱞᱤᱧ ᱜᱮᱡᱮᱨ ᱪᱟᱵᱟ ᱠᱮᱫᱼᱟ᱾ ᱟᱨ ᱢᱤᱫ ᱴᱷᱮᱱ ᱞᱤᱧ ᱪᱟᱞᱟᱜᱼᱟ, ᱢᱤᱫᱴᱤᱡ ᱠᱚᱞ ᱞᱤᱧ ᱧᱟᱢ ᱟᱠᱟᱫᱼᱟ᱾ ᱛᱚ ᱴᱷᱤᱠ ᱜᱮᱭᱟ, ᱪᱚᱞᱚ ᱩᱱᱤ ᱴᱷᱮᱱ ᱪᱟᱞᱟᱣ ᱦᱩᱭ ᱞᱮᱱ ᱜᱮ, ᱪᱮᱫ ᱮ ᱞᱟᱹᱭᱮᱫᱼᱟ᱾ ᱛᱚ ᱱᱤᱛᱚᱜ ᱫᱚ ᱱᱚᱜᱼᱚ ᱱᱟ ᱫᱟᱨᱮ ᱞᱮ ᱜᱮᱫ ᱵᱟᱲᱟ ᱠᱮᱫᱼᱟ, ᱟᱨ ᱱᱩᱭ ᱛᱟᱨᱟ ᱢᱟᱹᱞᱤᱠ ᱦᱟᱲᱟᱢ ᱛᱟᱞᱮ ᱱᱟᱦᱟᱜ᱾ ᱦᱳᱭ᱾ ᱱᱩᱭ ᱱᱟᱦᱟᱜ ᱢᱩᱞᱤᱭᱟᱹ ᱟᱠᱟᱫ ᱞᱤᱧᱟᱹ, ᱟᱨ ᱱᱚᱣᱟ ᱞᱤᱧ ᱜᱮᱫ ᱠᱮᱫ, ᱢᱟᱱᱮ ᱚᱱᱟ ᱫᱟᱨᱮ, ᱟᱨ ᱯᱩᱨᱟᱹ ᱢᱟᱱᱮ ᱫᱷᱟᱲᱟ ᱠᱚ ᱯᱩᱴᱩᱨ ᱤᱫᱤᱭᱮᱱ ᱛᱤᱧᱟᱹ, ᱟᱨ ᱯᱩᱨᱟᱹ ᱢᱟᱱᱮ ᱫᱮᱡ ᱦᱩᱭ ᱞᱮᱱᱟ᱾ ᱟᱨ ᱠᱚ, ᱦᱳᱭ, ᱦᱳᱭ, ᱯᱚᱭᱥᱟ ᱫᱤᱭᱳ᱾ ଦେବି ତ ପଇସା। ପଳେଇବା ଆର କି କରବା। ସେଟା କହିଦିଅ, ସେଟା ଟିକେ। ᱟᱨ ᱴᱷᱤᱠ ᱫᱟᱨᱮ ᱞᱟᱹᱭᱮᱜᱼᱟ ᱜᱮᱫ, ᱟᱫᱚ ᱞᱟᱹᱭᱟ 100 ᱴᱟᱠᱟ, 100 ᱴᱟᱠᱟ ᱛᱷᱚᱲᱤ ᱱᱟ ᱦᱩᱭᱩᱜᱼᱟ᱾ ᱰᱟᱲᱜᱮ ᱵᱮᱴᱟ᱾ ᱰᱟᱲᱜᱮ ᱞᱟᱹᱭᱟ, ᱫᱟᱨᱮ ᱜᱮ ᱫᱮᱡ ᱦᱩᱭᱩᱜᱼᱟ, ᱵᱟᱵᱮᱨ ᱠᱚ ᱛᱚᱞ ᱠᱟᱛᱮ ᱜᱚᱦᱚᱲ ᱦᱩᱭᱩᱜᱼᱟ, 100 ᱴᱟᱠᱟᱭ ᱞᱟᱹᱭᱮᱜᱼᱟ᱾ 100 ᱴᱟᱠᱟ ᱛᱷᱚᱲᱤ ᱱᱟ ᱦᱩᱭᱩᱜᱼᱟ᱾ ᱵᱮᱴᱟ ᱵᱟᱢ ᱵᱮᱴᱟ ᱠᱟᱱᱟ ᱦᱚᱸ᱾ ᱵᱮᱴᱟ ᱫᱚ ᱵᱟᱝ, ବହୁତ କଷ୍ଟ ଲାଗିବ ଯେ ଗୋ। ତୁଇ ଯୋ ଏରକମ ବେଟା ନାଇଁ। ଏରକମ ନାଇଁ। ହଉ ଦିଅ ବେଟା, ତୁମର 10,000 ଦିଅ ନା ମୋର। ଦରକାର ହଉଛି ଟିକେ ଦିଅ। ବାହାଘର ବେଳେ ଦେବି 10,000। ବାହାଘର ନାଇଁ, ମତେ ଦିଅ ନା ଟିକେ କାମରେ ଲଗେଇବି। ସେମିତି ନେବୁ ତ ଦେଇଦେବି ମୁଁ କିଛି। ଦିଅ। ଇଲେକ୍ଟ୍ରି ଦେବି ସାଙ୍ଗେ ସାଙ୍ଗେ ବ୍ୟାଙ୍କରେ ଅଛି ନା ପଇସା। ᱴᱷᱤᱠ ᱜᱮᱭᱟ ᱛᱚ, ᱴᱷᱤᱠ ᱜᱮᱭᱟ, ᱱᱤᱛᱚᱜ ᱫᱚ ᱱᱚᱣᱟ ᱞᱮ ᱜᱮᱫ ᱦᱩᱭ ᱠᱮᱜᱼᱟ, ᱱᱤᱛᱚᱜ ᱫᱚ ᱚᱲᱟᱜ ᱥᱮᱱ ᱯᱟᱹᱨᱤ ᱩᱴᱷᱟᱹᱣ ᱦᱩᱭᱩᱜᱼᱟ᱾ 500 ᱴᱟᱠᱟ ᱮᱢᱚᱜ ᱟᱹᱧ᱾ ᱱᱚᱣᱟ ᱯᱩᱭᱥᱟᱹ ᱮᱢᱟ ᱞᱤᱧᱟ, ᱟᱫᱚ ᱱᱤᱛᱚᱜ ᱞᱤᱧ ᱩᱴᱷᱟᱹᱜᱼᱟ᱾ ᱮ ᱵᱮᱴᱟ᱾ ᱟᱨᱚ ᱟᱨ ᱢᱤᱫᱴᱮᱱ ᱞᱤᱧ ᱜᱮᱫᱟ᱾ ᱮ ᱵᱮᱴᱟ᱾ ᱴᱷᱤᱠ ᱜᱮᱭᱟ᱾ ᱦᱟᱱᱟ, ᱦᱟᱱᱟ, ᱦᱟᱱᱟ᱾ 200 ᱴᱟᱠᱟᱭ ᱞᱟᱹᱭᱟ, ᱟᱨ 100 ᱴᱟᱠᱟᱭ ᱮᱢᱟ᱾ ᱟᱹᱰᱤ ᱵᱟᱡᱮ ᱱᱚᱣᱟ ᱫᱚ᱾ ଦିଅ, ଦିଅ, ଦିଅ। କି ଦେବିନି କି ମୁଇଁ? ଦିଅ। ରୁହ, ମୁଇଁ। ହଁ। ମାନେ 200 ଟଙ୍କା ᱞᱟᱹᱭᱟᱫ ᱞᱤᱧ ᱛᱮ 100 ᱴᱟᱠᱟᱭ ᱞᱟᱹᱭᱟ᱾ ହଁ, ହଁ, 200 ପରା ଦବ କହିଲ। ତ 200 ଟଙ୍କା ଏମୁଆ, 200 ଦବ। କେତେ ଦବ? ସେଟା କାଟିଦେଲେ 200। ନା, ନା, ସେମିତି ଏଇଟା କହିଲ ଦୁଇଟା କାଟିଦେଲି। ଏ ବା, ଦେଖ। ହଁ, ଦିଅ, ଯେତେ ଦଉଛ ଦିଅ। ହଁ, ଦଉଛେଁ ତ ମୁଇଁ। ହଁ, ଦିଅ। ᱢᱟᱱᱮ ᱱᱩᱭ ᱱᱚᱝᱠᱟ ᱠᱮᱫ ᱞᱤᱧᱟ, 200 ᱴᱟᱠᱟᱭ ᱞᱟᱹᱭ ᱠᱮᱫ ᱛᱮ 100 ᱴᱟᱠᱟᱭ ᱮᱢᱟᱞᱤᱧ ᱠᱟᱱᱟ᱾ ᱟᱹᱰᱤ ᱵᱟᱡᱮ ᱵᱩᱡᱷᱟᱹᱜᱼᱟ ᱡᱮ ᱫᱟᱨᱮ ᱜᱮᱫ ᱫᱚ ᱠᱚᱥᱴᱚ ᱜᱮᱭᱟ, ᱰᱟᱸᱰᱟ ᱠᱚ ᱦᱚᱸᱠᱚ ᱤᱫᱤᱜ ᱛᱟᱢᱟ᱾ ᱜᱩᱫ ᱠᱚᱢ ᱱᱚᱛᱮ ᱢᱮᱥᱤᱱ 5-6 ᱠᱤᱞᱳ᱾ ᱦᱳᱭ, ᱪᱮᱫ ᱮᱢ ᱢᱮᱱᱟ, ᱟᱫᱚ ᱮᱢᱟᱞᱤᱧ ᱠᱷᱟᱱ ᱪᱮᱫ ᱮᱢ ᱢᱮᱱᱟ, ᱠᱚᱥᱴᱚ ᱠᱟᱛᱮ ᱡᱩᱫᱤ ᱯᱩᱭᱥᱟᱹ ᱵᱟᱭ ᱧᱟᱢᱚᱜᱼᱟ, ᱪᱮᱫ ᱟᱠᱚ, ᱚᱱᱟ ᱠᱷᱟᱹᱛᱤᱨ ᱵᱟᱝ ᱦᱤᱡᱩᱜ ᱥᱟᱱᱟᱧᱟ ᱤᱧ ᱫᱚ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱯᱚᱨᱮ ᱪᱟᱞᱟᱣ ᱦᱩᱭᱩᱜᱼᱟ, ᱟᱨ ᱥᱮ ᱟᱨᱦᱚᱸ ᱞᱤᱧ ᱜᱮᱫᱟ ᱪᱮ ᱠᱨᱤᱠᱮᱴ ᱞᱟᱝ ᱪᱟᱞᱟᱜᱼᱟ᱾ ᱚᱠᱟᱨᱮᱢ ᱤᱫᱤ ᱦᱚᱴᱚ ᱠᱟᱜᱼᱟ? ᱚ, ᱟᱢ ᱵᱟᱢ ᱥᱚᱢᱚᱭᱚᱜᱼᱟ᱾ ᱛᱚ ᱱᱤᱛᱚᱜ ᱫᱤᱱ ᱞᱟᱝ ᱪᱟᱞᱟᱜᱼᱟ, ᱦᱳᱭ᱾ ᱛᱮᱦᱮᱧ ᱜᱟᱯᱟ ᱞᱟᱝ ᱜᱮᱫ ᱜᱚᱫ ᱠᱟᱜᱼᱟ, ᱚᱸᱰᱮ ᱫᱚ ᱥᱩᱨ ᱨᱮ ᱢᱮᱱᱟᱜᱼᱟ᱾ ᱛᱚ ᱴᱷᱤᱠ ᱜᱮᱭᱟ, ᱠᱟᱹᱢᱤ ᱤᱧᱟᱹᱜ ᱪᱟᱵᱟᱭᱮᱱ ᱛᱟᱹᱞᱤᱧᱟ ᱛᱮᱦᱮᱧᱟᱜ ᱠᱟᱹᱢᱤ ᱫᱚ᱾ ᱦᱚᱸ᱾ ᱱᱤᱛᱚᱜ ᱫᱚ ᱚᱲᱟᱜ ᱞᱤᱧ ᱪᱟᱞᱟᱜᱼᱟ᱾ ᱦᱚᱸ, ᱴᱷᱤᱠ ᱜᱮᱭᱟ᱾ ᱱᱤᱛᱚᱜ ᱫᱚ ᱯᱷᱟᱭᱱᱟᱞᱤ ᱚᱲᱟᱜ ᱦᱚᱪᱚᱭᱮᱱᱟ, ᱫᱟᱢ ᱱᱟᱞᱤᱧ ᱡᱟᱦᱟᱸ ᱜᱮ 250 250᱾ ᱟᱨ ᱛᱮᱦᱮᱧᱟᱜ ᱠᱟᱹᱢᱤ ᱫᱚ ᱦᱩᱭᱱᱟ ᱤᱱᱠᱟᱹ, ᱟᱨ ᱠᱟᱹᱢᱤ ᱵᱟᱲᱟ ᱦᱩᱭᱱᱟ᱾ ᱟᱨ ᱦᱤᱞᱤ ᱫᱚᱯᱮ ᱧᱮᱞ ᱫᱟᱲᱮᱭᱟᱜᱼᱟ ᱪᱮᱫ ᱮ ᱪᱤᱠᱟᱹᱭᱟ ᱚᱲᱟᱜ ᱨᱮ᱾ ᱜᱤᱛᱤᱡ ᱮᱱᱟ, ᱠᱟᱹᱢᱤ ᱵᱟᱹᱧ ᱪᱟᱞᱟᱣ ᱦᱚᱪᱚ ᱟᱫᱮᱭᱟ᱾ ᱛᱟᱭᱚᱢ ᱫᱚ ᱟᱹᱲᱤᱥ ᱠᱟᱛᱮ ᱡᱟᱹᱯᱤᱫ ᱠᱮᱜᱼᱟ ᱥᱮ ᱪᱮᱫ? ᱥᱮ ᱧᱮᱞ ᱵᱤᱰᱟᱹᱣ ᱮᱭᱟ᱾ ᱡᱟᱹᱯᱤᱫ ᱟᱠᱟᱫ ᱛᱟᱦᱮᱱᱚᱜ, ᱵᱟᱹᱧ ᱰᱤᱥᱴᱟᱵ ᱮᱭᱟ᱾ ᱱᱤᱛᱚᱜ ᱫᱚ ᱤᱧ ᱫᱚ ᱠᱨᱤᱠᱮᱴ ᱠᱷᱮᱞ ᱥᱮᱱ ᱤᱧ ᱩᱴᱷᱟᱹᱜᱼᱟ᱾ ᱛᱚ ᱴᱷᱤᱠ ᱜᱮᱭᱟ ᱛᱟᱵᱚᱱ, ᱵᱷᱤᱰᱤᱭᱳ ᱫᱚ ᱟᱯᱮ ᱦᱤᱞᱤ ᱫᱚ ᱯᱷᱳᱱᱤᱧ ᱵᱟᱹᱜᱤ ᱦᱚᱴᱚ ᱠᱟᱱᱟ, ᱡᱩᱫᱤ ᱵᱷᱤᱰᱤᱭᱳ ᱵᱮᱱᱟᱣ ᱠᱷᱟᱱ ᱦᱟᱸᱜ᱾ ᱟᱨ ᱴᱷᱤᱠ ᱜᱮᱭᱟ ᱛᱚᱵᱮ ᱦᱮᱞᱟ᱾ ᱛᱚ ᱪᱮᱫ ᱞᱮᱠᱟ ᱟᱯᱮ ᱪᱮᱫ ᱠᱚᱯᱮ ᱪᱤᱠᱟᱹ ᱵᱟᱲᱟᱭᱟ ᱚᱲᱟᱜ ᱫᱤᱥᱚᱢ ᱠᱚᱨᱮ? ᱪᱮᱫ ᱠᱚᱯᱮ ᱪᱤᱠᱟᱹ ᱵᱟᱲᱟᱭᱟ ᱞᱟᱹᱭ ᱛᱟᱵᱚᱱ ᱯᱮ, ᱠᱚᱢᱮᱱᱴ ᱯᱮ᱾ ᱟᱨ ᱵᱟᱦᱨᱮ ᱫᱤᱥᱚᱢ ᱠᱟᱹᱢᱤ ᱠᱚᱲᱟ ᱢᱟᱠᱚ ᱪᱟᱞᱟᱣ ᱵᱟᱲᱟᱭ ᱜᱮᱭᱟ, ᱵᱚᱱ ᱠᱟᱹᱢᱤ ᱠᱟᱱᱟ ᱠᱚ᱾ ᱟᱨ ᱟᱹᱛᱩ ᱫᱤᱥᱚᱢ ᱨᱮ ᱪᱮᱫ ᱠᱚᱯᱮ ᱪᱤᱠᱟᱹᱭᱮᱫᱼᱟ, ᱚᱱᱟ ᱞᱟᱹᱭ ᱛᱟᱵᱚᱱ ᱯᱮ᱾ ᱟᱹᱛᱩ ᱫᱤᱥᱚᱢ ᱨᱮᱢᱟ ᱪᱮᱫ ᱤᱧ ᱞᱟᱹᱭ ᱟᱯᱮᱭᱟ, ᱫᱮᱠᱷᱟᱣ ᱟᱯᱮ ᱠᱟᱹᱱᱟᱹᱧ᱾ ᱟᱨ ᱟᱭᱳ ᱦᱚᱲ ᱠᱚ ᱪᱮᱫ ᱠᱚᱠᱚ ᱪᱤᱠᱟᱹᱭᱮᱫᱼᱟ, ᱪᱮᱫ ᱯᱤᱸᱰᱟᱹ ᱠᱚᱨᱮ ᱠᱚ ᱫᱩᱲᱩᱵ ᱵᱟᱲᱟᱭ ᱠᱟᱱᱟ, ᱪᱮᱫ ᱠᱚ ᱨᱚᱯᱚᱲ ᱠᱟᱱᱟ, ᱡᱚᱛᱚ ᱵᱤᱱ ᱫᱮᱠᱷᱟᱣ ᱟᱯᱮ ᱠᱟᱱ ᱛᱟᱵᱚᱱᱟ᱾ ᱱᱤᱛᱚᱜ ᱫᱚ ᱱᱩᱭ ᱯᱩᱭᱥᱟᱹᱭ ᱟᱹᱜᱩ ᱨᱩᱣᱟᱹᱲᱟᱜ ᱞᱤᱧᱟ᱾ ᱳᱠᱮ᱾ ᱮ ᱵᱮᱴᱟ, ᱤᱧ ᱫᱚ ᱚᱱᱠᱟ ᱫᱚ ᱦᱚᱲ ᱫᱚ ᱵᱟᱠᱚ ᱞᱟᱹᱭᱟ᱾ ᱜᱮᱰᱟ ᱫᱚ ᱵᱟᱭ ᱜᱮᱰᱟ ᱞᱮᱫ, ᱡᱟᱭᱦᱳᱠ, ᱚᱲᱟᱜ ᱨᱮ ᱯᱩᱭᱥᱟᱹ ᱟᱹᱜᱩ ᱦᱚᱴᱚ ᱠᱟᱜ ᱟᱹᱰᱤ thank you. ᱟᱨ ᱱᱤᱛᱚᱜ ᱫᱚ ᱱᱟᱦᱟᱜ ᱴᱷᱤᱠ ᱜᱮᱭᱟ ᱛᱚᱵᱮ᱾ 100 ᱴᱟᱠᱟᱭ ᱜᱮᱰᱟ ᱞᱮᱫ ᱜᱮ, ᱦᱮᱸ ᱥᱮ? 200 ᱴᱟᱠᱟ᱾ ᱥᱩᱵᱷᱚᱫᱨᱟ ᱪᱮᱠᱟᱯ ᱞᱤᱧ ᱪᱟᱞᱟᱣ ᱞᱮᱱᱟ ᱯᱳᱥᱴᱟᱞ᱾ ᱪᱮᱫ ᱱᱟ ᱠᱚ ᱞᱟᱹᱭ ᱠᱮᱜᱼᱟ? ᱪᱮᱫ ᱠᱚ ᱞᱟᱹᱭ ᱠᱮᱜᱼᱟ ᱛᱚ? ᱪᱮᱫ ᱠᱚ ᱞᱟᱹᱭ ᱠᱮᱜᱼᱟ? ᱟᱨ ᱫᱩᱥᱨᱟᱹ ᱞᱟᱝ ᱪᱟᱞᱟᱜᱼᱟ, ᱚᱠᱟ ᱨᱮᱞᱟᱝ ᱠᱷᱩᱞᱟᱹ ᱞᱟᱜᱼᱟ, ᱚᱱᱟ ᱠᱟᱜᱚᱡᱽ ᱯᱚᱛᱚᱨ ᱞᱟᱝ ᱤᱫᱤᱭᱟ, ᱚᱸᱰᱮ ᱞᱟᱝ ᱧᱮᱞ ᱦᱚᱪᱚᱭᱮᱭᱟ᱾ ᱜᱟᱱ ᱟᱠᱟᱱᱟ ᱥᱮ? ᱨᱤᱡᱮᱠᱴ ᱟᱠᱟᱱᱟ ᱥᱮ ᱵᱟᱝᱟ? ᱨᱤᱡᱮᱠᱴ ᱟᱠᱟᱱ ᱠᱷᱟᱱ ᱫᱚ ᱚᱸᱰᱮ ᱱᱟᱜ ᱫᱮᱠᱷᱟᱣ ᱨᱤᱡᱮᱠᱴ ᱟᱠᱟᱱᱟ, ᱟᱨ ᱵᱟᱝ ᱨᱤᱡᱮᱠᱴ ᱟᱠᱟᱱ ᱠᱷᱟᱱ ᱫᱚ ᱦᱟᱸᱜ ᱪᱮᱫ ᱪᱤᱠᱟᱹ ᱟᱠᱟᱱᱟ ᱚᱱᱟ ᱧᱮᱞ ᱦᱩᱭᱩᱜᱼᱟ᱾ ᱟᱫᱚ ᱛᱤᱥᱚᱜ ᱮᱢ ᱤᱫᱤ? ᱥᱩᱵᱷᱚᱫᱨᱟ ᱠᱷᱟᱹᱛᱤᱨ ᱡᱮ ᱴᱮᱱᱥᱚᱱ᱾ ᱱᱩᱭ ᱦᱮᱱᱟᱝ ᱯᱟᱠᱮ ᱨᱟᱹᱥᱠᱟᱹᱭ, ᱳ ᱥᱩᱵᱷᱚᱫᱨᱟ ᱦᱤᱡᱩᱜ ᱠᱟᱱ ᱛᱤᱧᱟᱹ, ᱱᱟᱣᱟᱧ ᱠᱤᱨᱤᱧᱟ, ᱱᱟᱣᱟᱧ ᱠᱤᱨᱤᱧᱟ, 1 ᱴᱟᱠᱟ ᱵᱟᱭ ᱦᱮᱡ ᱟᱠᱟᱱᱟ᱾ ᱳ ᱴᱷᱤᱠ ᱜᱮᱭᱟ, ᱥᱚᱨᱠᱟᱨ ᱵᱟᱝ ᱫᱚ ᱟᱢ ᱫᱚ ᱵᱟᱝ ᱮᱢᱚᱜ ᱥᱟᱱᱟᱭᱮ ᱠᱟᱱᱟ᱾ ᱟᱞᱮ ᱟᱫᱚ ᱦᱚᱲ ᱢᱟᱠᱚ ᱠᱷᱩᱞᱟᱹ ᱜᱤᱰᱤ ᱠᱟᱜ ᱦᱮᱭᱟ ᱥᱤᱞᱟ᱾ ᱤᱧ ᱦᱚᱸ ᱩᱱᱟᱹᱜ ᱫᱤᱱ ᱫᱟᱹᱲ ᱠᱮᱜᱼᱟ, ᱚᱠᱟᱭ ᱨᱮ? ᱛᱚ ᱪᱷᱩᱣᱟ ᱟᱹᱜᱩ ᱱᱟᱜ ᱟᱢ ᱪᱟᱞᱟᱜ ᱢᱮ, ᱦᱮᱸ? ᱯᱷᱳᱱ ᱫᱚᱧ ᱵᱟᱹᱜᱤᱭᱟᱢ ᱠᱟᱱᱟ᱾ ᱛᱚ ᱱᱤᱛᱚᱜ ᱫᱚ ᱥᱠᱩᱞ ᱥᱮᱫ ᱤᱧ ᱪᱟᱞᱟᱜᱼᱟ, ᱜᱤᱫᱽᱨᱟᱹ ᱦᱚᱯᱚᱱᱤᱧ ᱟᱹᱜᱩᱭᱮᱭᱟ᱾ ᱥᱠᱩᱞ ᱦᱮᱞᱟᱝ ᱤᱧ ᱤᱫᱤ ᱦᱚᱴᱚ ᱠᱟᱫᱟ, ᱱᱤᱛᱚᱜ ᱪᱟᱞᱟᱣ ᱠᱟᱛᱮᱧ ᱟᱹᱜᱩᱭᱮᱭᱟ᱾ ᱱᱤᱛᱚᱜ 12ᱴᱟ ᱦᱩᱭᱱᱟ, ᱪᱷᱩᱴᱤᱭᱮᱫ ᱠᱚᱣᱟ ᱠᱚ ᱱᱟᱦᱟᱜ᱾ ᱛᱚ ᱪᱚᱞᱚ ᱦᱟᱸᱰᱮ ᱵᱚᱱ ᱧᱟᱯᱟᱢᱟ, ᱦᱟᱸᱰᱮᱧ ᱧᱮᱞ ᱦᱚᱪᱚ ᱯᱮ ᱛᱟᱵᱚᱱ ᱜᱤᱫᱽᱨᱟᱹ ᱦᱚᱯᱚᱱ ᱪᱮᱫ ᱮ ᱪᱤᱠᱟᱹᱭᱮᱫᱼᱟ, ᱫᱟᱠᱟᱭ ᱡᱚᱢ ᱩᱴᱷᱟᱹᱣ ᱠᱟᱱᱟ ᱥᱮ ᱵᱟᱝᱟ᱾ ᱵᱟᱭ ᱡᱚᱢ ᱦᱩᱭ ᱟᱠᱟᱫ ᱠᱷᱟᱱ ᱢᱟ ᱱᱟᱦᱟᱜ ᱛᱟᱺᱜᱤ ᱧᱚᱜ ᱦᱩᱭᱩᱜᱼᱟ ᱠᱟᱹᱴᱤᱡ᱾ ᱛᱚ ᱪᱚᱞᱚ ᱵᱚᱱ ᱪᱟᱞᱟᱜᱼᱟ᱾ ᱛᱚ ᱥᱟᱠᱤᱨᱟ ᱯᱮ ᱧᱮᱞ ᱫᱟᱲᱮᱭᱟᱭ ᱠᱟᱱᱟ, ᱯᱩᱨᱟᱹ ᱫᱟᱹᱲ ᱠᱟᱛᱮ ᱦᱮᱡ ᱮᱱᱟ, ᱥᱮᱴᱮᱨ ᱜᱮ ᱥᱮᱴᱮᱨ ᱮᱱᱟ᱾ ᱯᱩᱨᱟᱹᱢ ᱡᱚᱢ ᱦᱩᱭ ᱟᱠᱟᱫ ᱛᱟᱦᱮᱱ, ᱢᱟᱲᱟᱝ ᱨᱮ ᱡᱚᱢ ᱦᱩᱭ ᱟᱠᱟᱫ ᱛᱟᱦᱮᱱ᱾ ᱪᱮᱫ ᱠᱚ ᱩᱛᱩᱣᱟᱜ ᱯᱮ ᱛᱟᱦᱮᱸᱫ ᱢᱟᱥᱮ ᱞᱟᱹᱭ ᱧᱚᱜ ᱢᱮ? ᱟᱫᱚ ᱛᱚ ᱧᱮᱞ ᱧᱟᱢ ᱜᱮ ᱧᱮᱞ ᱧᱟᱢ ᱞᱤᱫᱤᱧᱟᱭ, ᱥᱮᱴᱮᱨ ᱮᱱᱟᱹᱧ᱾ ᱛᱚ ᱥᱚᱸᱜᱮ ᱫᱟᱹᱲ ᱠᱟᱛᱮ ᱦᱮᱡ ᱮᱱᱟᱭ᱾ ᱛᱚ ᱱᱚᱜᱼᱚᱭ ᱥᱮ ᱞᱟᱸᱜᱟ ᱪᱟᱵᱟ ᱜᱚᱫ ᱮᱱᱟᱹᱧ ᱥᱟᱭᱠᱮᱞ ᱪᱟᱹᱞᱩ ᱪᱟᱹᱞᱩ ᱛᱮ᱾ ᱥᱮᱴᱮᱨ ᱜᱤᱧ ᱥᱮᱴᱮᱨ ᱮᱱᱟ, ᱯᱩᱨᱟᱹ ᱫᱟᱹᱲ ᱠᱟᱛᱮ ᱦᱮᱡ, ᱧᱮᱞ ᱧᱟᱢ ᱜᱮ ᱧᱮᱞ ᱧᱟᱢ ᱞᱤᱫᱤᱧᱟ᱾ ᱡᱚᱢ ᱠᱟᱛᱮ ᱯᱩᱨᱟᱹ ᱨᱮᱰᱤ ᱠᱟᱱ ᱛᱟᱦᱮᱸᱫ᱾ ᱱᱩᱠᱩ ᱠᱚ ᱦᱮᱡ ᱟᱠᱟᱱᱟ ᱤᱫᱤ, ᱢᱤᱫ ᱵᱟᱨ ᱠᱚ ᱤᱫᱤ ᱵᱟᱲᱟᱭᱮᱫ ᱠᱚᱣᱟ᱾ ᱤᱧ ᱥᱮᱴᱮᱨ ᱜᱚᱫ ᱮᱱᱟ ᱤᱱᱟᱹ ᱛᱮᱜᱮ᱾ ᱚ ᱟᱪᱪᱷᱟ, ᱧᱮᱞ ᱫᱟᱲᱮᱭᱟᱭ ᱠᱟᱱᱟ ᱯᱮ, ᱫᱚᱢᱮ ᱠᱩᱥᱤᱭᱮᱱᱟᱭ ᱦᱮᱡ ᱮᱱ ᱠᱷᱟᱱᱤᱧ ᱥᱮ᱾ ᱛᱚ ᱱᱤᱛᱚᱜ ᱚᱲᱟᱜ ᱥᱮᱴᱮᱨ ᱦᱩᱭᱱᱟ᱾ ᱛᱚ ᱢᱟ ᱠᱟᱱᱟ ᱦᱮᱡ ᱥᱚᱸᱜᱮ ᱱᱩᱠᱩ ᱜᱤᱫᱽᱨᱟᱹ ᱱᱚᱰᱮ ᱪᱮᱫ ᱮᱢ ᱠᱚᱴᱮᱡᱮᱜᱼᱟ? ᱪᱮᱫ ᱮᱢ ᱠᱚᱴᱮᱡᱮᱜᱼᱟ? ᱱᱩᱠᱩ ᱱᱚᱰᱮ ᱜᱤᱫᱽᱨᱟᱹ ᱰᱷᱮᱲᱮᱡ ᱡᱟᱝ ᱠᱚ ᱡᱚᱢᱮᱫ, ᱠᱚᱴᱮᱡ ᱠᱟᱛᱮ ᱚᱱᱟ ᱤᱭᱟᱹ ᱫᱟᱹᱞ ᱛᱮᱫ ᱠᱚ ᱡᱚᱢᱮᱜᱼᱟ᱾ ᱱᱩᱭ ᱦᱮᱡ ᱮᱱᱟ ᱥᱚᱸᱜᱮ ᱜᱟᱸᱰᱟ ᱠᱮᱫ ᱠᱚᱣᱟᱭ᱾ ᱛᱚ ᱠᱚᱢᱮᱱᱴ ᱛᱟᱵᱚᱱ ᱯᱮ, ᱜᱤᱫᱽᱨᱟᱹ ᱨᱮ ᱪᱮᱫ ᱞᱮᱠᱟ ᱱᱚᱝᱠᱟ ᱰᱷᱮᱲᱮᱡ ᱡᱟᱝ ᱠᱚᱯᱮ ᱡᱚᱢ ᱟᱠᱟᱫᱼᱟ ᱥᱮ ᱵᱟᱝᱟ? ᱦᱳᱭ, ᱧᱮᱞ ᱢᱮᱥᱮ᱾ ᱱᱩᱠᱩ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱰᱷᱮᱲᱮᱡ ᱡᱟᱝ ᱠᱚᱴᱮᱡ ᱠᱟᱛᱮ ᱠᱚ ᱡᱚᱢᱮᱜᱼᱟ᱾ ᱛᱚ ᱟᱨ ᱪᱮᱫ ᱤᱧ ᱞᱟᱹᱭᱟ, ᱛᱮᱦᱮᱧ ᱢᱟ ᱠᱟᱹᱢᱤ ᱠᱷᱚᱱ ᱱᱤᱛᱚᱜ ᱦᱮᱡ ᱦᱩᱭᱱᱟ᱾ ᱟᱨ ᱤᱧᱟᱹᱜ ᱵᱞᱚᱜ ᱫᱚ ᱪᱮᱫ ᱞᱮᱠᱟ ᱯᱮ ᱠᱩᱥᱤᱭᱟᱜ ᱠᱟᱱᱟ ᱥᱮ ᱵᱟᱝ, ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱵᱟᱯᱮ ᱥᱟᱵᱥᱠᱨᱟᱭᱤᱵ ᱛᱟᱵᱚᱱᱟ ᱥᱮ ᱱᱟᱥᱮᱱᱟᱜ ᱨᱟᱹᱥᱠᱟᱹ ᱫᱷᱟᱨᱟ ᱵᱟᱭ ᱵᱩᱡᱷᱟᱹᱜᱼᱟ᱾ ᱥᱟᱵᱥᱠᱨᱟᱭᱤᱵ ᱞᱮᱠᱷᱟᱱ ᱠᱟᱹᱴᱤᱡ ᱱᱟᱥᱮᱱᱟᱜ ᱟᱨ ᱠᱟᱹᱴᱤᱡ ᱱᱟᱥᱮᱱᱟᱜ ᱣᱟᱣ, ᱨᱟᱹᱥᱠᱟᱹ ᱧᱚᱜ ᱵᱩᱡᱷᱟᱹᱜᱼᱟ᱾ ᱨᱟᱹᱥᱠᱟᱹ ᱧᱚᱜ ᱵᱩᱡᱷᱟᱹᱜᱼᱟ᱾ ᱟᱨ ᱛᱮᱦᱮᱧ ᱠᱮᱢᱨᱟ ᱥᱟᱵ ᱵᱟᱭ ᱜᱟᱱᱮᱜᱼᱟ᱾ ᱛᱚ ᱱᱟᱦᱟᱜ ᱚᱠᱟᱨᱮ ᱢᱤᱫ ᱫᱮᱠᱷᱟ ᱢᱤᱫ ᱴᱷᱮᱱᱤᱧ ᱪᱟᱞᱟᱜᱼᱟ, ᱚᱠᱟᱨᱮ ᱫᱟᱫᱟ ᱦᱟᱱᱛᱮ ᱩᱫᱽᱲᱟ ᱥᱮᱫ ᱠᱚᱢᱮᱱᱴ ᱠᱟᱫᱟ, ᱫᱟᱫᱟ ᱦᱤᱡᱩᱜ ᱢᱮ ᱟᱞᱮ ᱥᱮᱫ ᱨᱮ ᱯᱨᱳᱜᱨᱟᱢ ᱦᱩᱭᱩᱜ ᱠᱟᱱᱟ, ᱪᱟᱞᱟᱣ ᱦᱩᱭᱩᱜᱼᱟ ᱱᱟᱦᱟᱜ, ᱛᱚᱵᱮ ᱴᱷᱤᱠ ᱜᱮᱭᱟ᱾ ᱟᱨ ᱚᱠᱚᱭ ᱩᱫᱽᱲᱟ ᱠᱚᱨᱮ ᱚᱠᱚᱭ ᱠᱚ ᱢᱮᱱᱟᱜ ᱠᱚ ᱛᱟᱵᱚᱱᱟ ᱟᱵᱚᱨᱮᱱ ᱜᱟᱛᱮ ᱠᱚ, ᱫᱟᱫᱟ ᱠᱚ, ᱫᱟᱹᱭ ᱠᱚ, ᱦᱤᱞᱤ ᱠᱚ, ᱧᱟᱯᱟᱢᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱦᱮᱞᱟ᱾ ᱟᱨ ᱪᱮᱫ ᱠᱚ ᱞᱟᱹᱭ ᱧᱚᱜ ᱢᱮ? ᱟᱨ ᱪᱮᱫ ᱤᱧ ᱞᱟᱹᱭᱟ, ᱤᱭᱟᱹ ᱜᱟᱛᱮ ᱨᱮ ᱢᱤᱛᱟᱹᱧ ᱠᱟᱱᱟ ᱡᱟᱢᱯᱟᱫᱟ ᱥᱮᱫ᱾ ᱡᱟᱢᱯᱟᱫᱟ, ᱴᱷᱤᱠ ᱜᱮᱭᱟ ᱛᱚᱵᱮ᱾ ᱟᱫᱚ